ᱦᱟᱹᱞᱤ ᱜᱮ ᱦᱳᱞᱤ ᱯᱟᱨᱚᱢᱮᱱᱟ ᱟᱨ ᱦᱳᱞᱤ ᱦᱳᱞᱤ ᱛᱮᱜᱮ ᱫᱤᱥᱚᱢ ᱯᱩᱨᱟᱹ ᱩᱰᱩᱞ ᱰᱩᱵᱩᱞ ᱪᱟᱵᱟᱭᱮᱱᱟ᱾ ᱦᱳᱞᱤ ᱮᱱᱮᱡ ᱛᱮ ᱩᱰᱤᱥᱟ ᱨᱮ 10 ᱦᱚᱲ ᱫᱟᱜ ᱨᱮᱠᱚ ᱩᱱᱩᱢ ᱜᱚᱡ ᱟᱠᱟᱱᱟ᱾ ᱚᱱᱟ ᱵᱷᱤᱛᱨᱤ ᱠᱷᱚᱱ ᱱᱤᱛᱚᱜ ᱡᱟᱦᱟᱸ ᱠᱷᱚᱵᱚᱨ ᱦᱤᱡᱩᱜ ᱠᱟᱱᱟ, ᱥᱟᱱᱛᱟᱲ ᱥᱚᱢᱟᱡᱽ ᱠᱷᱚᱱ ᱡᱮ ᱢᱤᱫᱴᱟᱝ ᱥᱟᱱᱛᱟᱲ ᱜᱤᱫᱽᱨᱟᱹ ᱡᱟᱦᱟᱸᱭ ᱫᱚ ᱠᱮᱣᱡᱷᱚᱨ ᱯᱟᱴᱱᱟ ᱥᱩᱨ ᱡᱟᱦᱟᱸ ᱵᱷᱤᱢᱠᱩᱸᱰ ᱞᱟᱛᱟᱨ ᱵᱳᱭᱛᱚᱨᱚᱬᱤ ᱜᱟᱰᱟ ᱨᱮ ᱦᱳᱞᱤ ᱮᱱᱮᱡ ᱦᱩᱭ ᱠᱟᱛᱮ ᱡᱮᱛᱮ ᱵᱮᱲᱮ ᱚᱱᱟ ᱵᱳᱭᱛᱚᱨᱚᱬᱤ ᱜᱟᱰᱟ ᱛᱮ ᱩᱢᱩᱜ ᱦᱮᱡ ᱞᱮᱱᱟ, ᱩᱱ ᱡᱚᱦᱚᱜ ᱥᱮᱨᱟᱞ ᱢᱟᱹᱡᱷᱤ ᱦᱚᱯᱚᱱ ᱵᱷᱤᱢᱚ ᱢᱟᱹᱡᱷᱤ, ᱡᱟᱦᱟᱸᱭᱟᱜ ᱵᱚᱭᱚᱥ ᱵᱟᱝᱢᱟ ᱩᱢᱮᱨ ᱢᱟᱛᱨᱚ 15 ᱥᱮᱨᱢᱟ, ᱩᱱᱤ ᱦᱚᱸ ᱚᱱᱟ ᱦᱳᱞᱤ ᱮᱱᱮᱡ ᱠᱷᱟᱹᱛᱤᱨ ᱜᱮ ᱛᱮᱦᱮᱧ ᱫᱟᱜ ᱨᱮ ᱩᱱᱩᱢ ᱰᱩᱵᱩᱡ ᱟᱠᱟᱱᱟᱭ᱾ ᱩᱰᱤᱥᱟ ᱨᱟᱡᱽᱜᱟᱲ ᱵᱷᱩᱵᱚᱱᱮᱥᱚᱨ ᱨᱮᱭᱟᱜ ᱵᱟᱦᱟ ᱯᱷᱟᱨᱢ ᱵᱚᱥᱛᱤ ᱨᱮ ᱚᱸᱰᱮ ᱦᱳᱞᱤ ᱪᱮᱫ ᱞᱮᱠᱟ ᱫᱷᱩᱢ ᱫᱷᱟᱲᱟᱠᱟ ᱠᱚ ᱮᱱᱮᱡ ᱠᱟᱱ ᱛᱟᱦᱮᱸᱫ, ᱞᱟᱯᱠᱟ ᱟᱛᱮ, ᱮᱢᱟᱱ ᱟᱛᱮ, ᱫᱟᱜ ᱟᱨᱮᱡ ᱟᱛᱮ, ᱨᱚᱝ ᱪᱟᱯᱟᱫ ᱟᱛᱮ, ᱯᱤᱪᱠᱟᱹᱨ ᱟᱛᱮ, ᱮᱢᱟᱱ ᱟᱛᱮ, ᱟᱨ ᱠᱚ ᱰᱤᱡᱮ ᱮᱱᱮᱡ ᱛᱮᱠᱚ ᱡᱳᱨᱥᱳᱨ ᱠᱚ ᱟᱸᱫᱳᱲ ᱞᱮᱫᱼᱟ᱾ ᱚᱱᱟ ᱡᱟᱦᱟᱸ ᱴᱷᱟᱶ ᱨᱮ ᱦᱳᱞᱤ ᱠᱚ ᱮᱱᱮᱡ ᱠᱟᱱ ᱛᱟᱦᱮᱸᱫ, ᱚᱱᱟ ᱴᱷᱟᱶ ᱨᱮ ᱞᱚᱥᱚᱫ ᱛᱮᱠᱚ ᱞᱚᱴᱚᱯᱚᱴᱚ ᱞᱮᱫᱼᱟ᱾ ᱡᱟᱦᱟᱸᱭ ᱞᱳᱠᱥᱚᱵᱷᱟ ᱢᱚᱭᱩᱨᱵᱷᱚᱸᱡᱽ ᱯᱨᱟᱨᱛᱷᱤ ᱥᱩᱫᱟᱢ ᱢᱟᱨᱰᱤ, ᱟᱭᱟᱨ ᱢᱚᱱᱛᱨᱤ, ᱥᱟᱶ ᱥᱟᱶᱛᱮ ᱫᱮᱵᱟᱥᱤᱥ ᱢᱟᱨᱰᱤ ᱮᱢᱟᱱ ᱠᱚᱣᱟᱜ ᱦᱳᱞᱤ ᱮᱱᱮᱡ ᱯᱷᱳᱴᱳ ᱱᱤᱛᱚᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱥᱟᱱᱛᱟᱲᱤ ᱥᱮᱨᱮᱧ ᱤᱱᱰᱟᱥᱴᱨᱤ ᱪᱮ ᱟᱞᱵᱚᱢ ᱤᱱᱰᱟᱥᱴᱨᱤ ᱨᱮᱦᱚᱸ ᱢᱤᱫ ᱦᱳᱞᱤ ᱥᱮᱨᱮᱧ ᱨᱤᱞᱤᱡᱽ ᱟᱠᱟᱱᱟ, ᱡᱟᱦᱟᱸ ᱨᱮᱫᱚ ᱵᱟᱦᱟ ᱯᱟᱨᱟᱵᱽ ᱥᱟᱶ, ᱟᱵᱚ ᱡᱟᱦᱟᱸ ᱵᱟᱦᱟ ᱯᱟᱨᱟᱵᱽ ᱥᱟᱶ ᱦᱳᱞᱤ ᱨᱮᱭᱟᱜ ᱠᱚ ᱠᱚᱢᱯᱮᱭᱟᱨ ᱥᱟᱱᱟᱭᱮᱫ ᱠᱚᱣᱟ᱾ ᱡᱟᱦᱟᱸ ᱵᱟᱦᱟ ᱠᱟᱱᱟ, ᱚᱱᱟᱜᱮ ᱟᱵᱚᱣᱟᱜ ᱦᱳᱞᱤ ᱠᱟᱱᱟ᱾ ᱦᱳᱞᱤ ᱜᱮ ᱦᱳᱞᱤ ᱯᱟᱨᱚᱢᱮᱱᱟ ᱟᱨ ᱦᱳᱞᱤ ᱦᱳᱞᱤ ᱛᱮᱜᱮ ᱫᱤᱥᱚᱢ ᱯᱩᱨᱟᱹ ᱩᱰᱩᱞ ᱰᱩᱵᱩᱞ ᱪᱟᱵᱟᱭᱮᱱᱟ᱾ ᱱᱤᱛ ᱥᱳᱥᱟᱞ ᱢᱤᱰᱤᱭᱟ ᱨᱮ, ᱚᱱᱟ ᱫᱚ ᱯᱷᱮᱥᱵᱩᱠ ᱦᱩᱭᱩᱜ, ᱦᱳᱣᱟᱴᱥᱚᱯ ᱦᱩᱭᱩᱜ, ᱪᱮ ᱤᱱᱥᱴᱟ ᱦᱩᱭᱩᱜ, ᱪᱮ ᱟᱭᱢᱟ ᱜᱟᱱ ᱡᱟᱦᱟᱸ ᱛᱤᱱᱟᱹᱜ ᱥᱳᱥᱟᱞ ᱢᱤᱰᱤᱭᱟ ᱢᱮᱱᱟᱜᱼᱟ, ᱚᱱᱟ ᱠᱚᱨᱮ ᱠᱷᱟᱹᱞᱤ ᱦᱳᱞᱤ ᱦᱳᱞᱤ ᱜᱮ ᱪᱟᱹᱞᱩᱜ ᱠᱟᱱᱟ᱾ ᱮᱴᱟᱜ ᱡᱟᱹᱛ ᱠᱚᱨᱮᱱᱟᱜ ᱢᱟ ᱪᱟᱞᱟᱜ ᱠᱟᱱᱟ, ᱠᱤᱱᱛᱩ ᱥᱟᱱᱛᱟᱲ ᱥᱚᱢᱟᱡᱽ ᱨᱮᱭᱟᱜ, ᱥᱟᱱᱛᱟᱲ ᱡᱟᱹᱛᱤ ᱠᱚᱣᱟᱜ ᱦᱚᱸ ᱟᱭᱢᱟ ᱜᱟᱱ ᱯᱷᱳᱴᱳ, ᱵᱷᱤᱰᱤᱭᱳ, ᱥᱮᱨᱮᱧ ᱠᱚ ᱥᱳᱥᱟᱞ ᱢᱤᱰᱤᱭᱟ ᱨᱮ ᱜᱩᱨᱞᱟᱹ ᱵᱟᱲᱟᱭ ᱠᱟᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱛᱮᱦᱮᱧ ᱵᱚ ᱪᱟᱨᱪᱟ ᱧᱚᱜᱟ ᱱᱟᱥᱮᱱᱟᱜ ᱦᱳᱞᱤ ᱤᱫᱤ ᱠᱟᱛᱮᱫ᱾ ᱦᱳᱞᱤ ᱨᱮ, ᱪᱮ ᱦᱳᱞᱤ ᱟᱵᱚ ᱵᱚ ᱮᱱᱮᱡ ᱞᱮᱠᱷᱟᱱ ᱟᱵᱚ ᱥᱟᱱᱛᱟᱲ ᱥᱚᱢᱟᱡᱽ ᱨᱮ ᱪᱮᱫ ᱠᱚ ᱤᱯᱷᱮᱠᱴ ᱯᱟᱲᱟᱜᱼᱟ, ᱪᱮᱫ ᱠᱚ ᱮᱴᱠᱮᱴᱚᱬᱮ ᱦᱩᱭᱩᱜᱼᱟ, ᱚᱱᱟ ᱵᱟᱝ ᱪᱟᱨᱪᱟ ᱠᱟᱛᱮᱫ ᱦᱳᱞᱤ ᱚᱠᱟᱨᱮ ᱚᱠᱟ ᱞᱮᱠᱟ ᱠᱚ ᱮᱱᱮᱡ ᱠᱮᱜᱼᱟ, ᱚᱱᱟ ᱱᱤᱛᱚᱜ ᱵᱚ ᱧᱮᱞ ᱞᱮᱜᱮ᱾ ᱵᱷᱩᱵᱽᱱᱮᱥᱚᱨ ᱨᱮᱱᱟᱝ, ᱩᱰᱤᱥᱟ ᱨᱟᱡᱽᱜᱟᱲ ᱵᱷᱩᱵᱽᱱᱮᱥᱚᱨ ᱨᱮᱭᱟᱜ ᱵᱟᱦᱟ ᱯᱷᱟᱨᱢ ᱵᱚᱥᱛᱤ ᱨᱮ ᱚᱸᱰᱮ ᱦᱳᱞᱤ ᱪᱮᱫ ᱞᱮᱠᱟ ᱫᱷᱩᱢ ᱫᱷᱟᱲᱟᱠᱟ ᱠᱚ ᱮᱱᱮᱡ ᱠᱟᱱ ᱛᱟᱦᱮᱸᱫ, ᱞᱟᱯᱠᱟ ᱟᱛᱮ, ᱮᱢᱟᱱ ᱟᱛᱮ, ᱫᱟᱜ ᱟᱨᱮᱡ ᱟᱛᱮ, ᱨᱚᱝ ᱪᱟᱯᱟᱫ ᱟᱛᱮ, ᱯᱤᱪᱠᱟᱹᱨ ᱟᱛᱮ, ᱮᱢᱟᱱ ᱟᱛᱮ, ᱟᱨ ᱠᱚ ᱰᱤᱡᱮ ᱮᱱᱮᱡ ᱛᱮᱠᱚ ᱡᱳᱨᱥᱳᱨ ᱠᱚ ᱟᱸᱫᱳᱲ ᱞᱮᱫᱼᱟ᱾ ᱚᱱᱟ ᱡᱟᱦᱟᱸ ᱴᱷᱟᱶ ᱨᱮ ᱦᱳᱞᱤ ᱠᱚ ᱮᱱᱮᱡ ᱠᱟᱱ ᱛᱟᱦᱮᱸᱫ, ᱚᱱᱟ ᱴᱷᱟᱶ ᱨᱮ ᱞᱚᱥᱚᱫ ᱛᱮᱠᱚ ᱞᱚᱴᱚᱯᱚᱴᱚ ᱞᱮᱫᱼᱟ᱾ ᱚᱸᱰᱮᱱ ᱠᱚ ᱢᱟᱹᱡᱷᱤ ᱵᱟᱵᱟ, ᱚᱸᱰᱮᱱ ᱠᱚ ᱢᱚᱬᱮ ᱦᱚᱲ, ᱩᱱᱠᱩ ᱦᱚᱸ ᱱᱚᱣᱟ ᱤᱫᱤ ᱠᱟᱛᱮ ᱪᱮᱫ ᱦᱚᱸ ᱵᱟᱝ ᱠᱚ ᱢᱮᱱ ᱞᱮᱫᱼᱟ ᱪᱮ ᱵᱟᱠᱚ ᱢᱮᱛᱟᱫ ᱠᱚᱣᱟ᱾ ᱦᱚᱭᱛᱳ ᱚᱸᱰᱮᱱ ᱠᱚ ᱢᱚᱬᱮ ᱦᱚᱲ ᱠᱚ, ᱢᱟᱹᱡᱷᱤ ᱠᱚ, ᱮᱢᱟᱱ ᱠᱚ, ᱡᱟᱦᱟᱸ ᱛᱤᱱᱟᱹᱜ ᱠᱩᱢᱩᱴ ᱨᱮᱱ ᱠᱚᱲᱟ ᱠᱚ ᱢᱮᱱᱟᱜ ᱠᱚᱣᱟ, ᱩᱱᱠᱩ ᱜᱮᱠᱚ ᱟᱨᱮᱧᱡᱽ ᱞᱮᱫᱼᱟ ᱱᱚᱣᱟ ᱦᱳᱞᱤ ᱠᱷᱮᱞ ᱫᱚ᱾ ᱤᱱᱟᱹ ᱥᱟᱶ ᱥᱟᱶᱛᱮ ᱱᱤᱛᱚᱜ ᱥᱳᱥᱟᱞ ᱢᱤᱰᱤᱭᱟ ᱨᱮ ᱧᱮᱞᱚᱜ ᱠᱟᱱᱟ ᱟᱵᱚᱨᱮᱱ ᱨᱟᱡᱽᱟᱹᱨᱤ ᱦᱚᱲ ᱠᱚ ᱪᱮ ᱨᱟᱡᱽᱱᱮᱛᱟ ᱦᱚᱲ ᱠᱚᱣᱟᱜ ᱦᱚᱸ ᱠᱤᱪᱷᱤ ᱯᱷᱳᱴᱳ᱾ ᱚᱱᱟ ᱵᱷᱤᱛᱨᱤ ᱨᱮ ᱯᱨᱚᱢᱩᱠᱷ ᱯᱷᱳᱴᱳ ᱡᱟᱦᱟᱸ ᱱᱤᱛᱚᱜ ᱧᱮᱞᱚᱜᱚᱜ ᱠᱟᱱᱟ, ᱚᱱᱟ ᱫᱚ ᱦᱩᱭᱩᱜ ᱠᱟᱱᱟ ᱱᱤᱛᱚᱜᱤᱡ ᱡᱟᱦᱟᱸᱭ ᱞᱳᱠᱥᱚᱵᱷᱟ ᱢᱚᱭᱩᱨᱵᱷᱚᱸᱡᱽ ᱯᱨᱟᱨᱛᱷᱤ ᱥᱩᱫᱟᱢ ᱢᱟᱨᱰᱤ, ᱟᱭᱟᱨ ᱢᱚᱱᱛᱨᱤ, ᱥᱟᱶ ᱥᱟᱶᱛᱮ ᱫᱮᱵᱟᱥᱤᱥ ᱢᱟᱨᱰᱤ ᱮᱢᱟᱱ ᱠᱚᱣᱟᱜ ᱦᱳᱞᱤ ᱮᱱᱮᱡ ᱯᱷᱳᱴᱳ ᱱᱤᱛᱚᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱥᱟᱶ ᱥᱟᱶᱛᱮ ᱟᱭᱢᱟ ᱜᱟᱱ ᱟᱹᱛᱩ ᱨᱮᱭᱟᱜ ᱪᱤᱛᱟᱹᱨ ᱦᱚᱸ ᱱᱤᱛᱚᱜ ᱵᱷᱟᱭᱨᱟᱞᱚᱜ ᱠᱟᱱᱟ᱾ ᱟᱨ ᱡᱮᱛᱮ ᱠᱷᱚᱱ ᱫᱩᱠ ᱨᱮᱭᱟᱜ ᱠᱟᱛᱷᱟ ᱦᱤᱡᱩᱜ ᱠᱟᱱᱟ, ᱥᱟᱱᱛᱟᱲᱤ ᱥᱮᱨᱮᱧ ᱤᱱᱰᱟᱥᱴᱨᱤ ᱪᱮ ᱟᱞᱵᱚᱢ ᱤᱱᱰᱟᱥᱴᱨᱤ ᱨᱮᱦᱚᱸ ᱢᱤᱫ ᱦᱳᱞᱤ ᱥᱮᱨᱮᱧ ᱨᱤᱞᱤᱡᱽ ᱟᱠᱟᱱᱟ, ᱡᱟᱦᱟᱸ ᱨᱮᱫᱚ ᱵᱟᱦᱟ ᱯᱟᱨᱟᱵᱽ ᱥᱟᱶ, ᱟᱵᱚ ᱡᱟᱦᱟᱸ ᱵᱟᱦᱟ ᱯᱟᱨᱟᱵᱽ ᱥᱟᱶ ᱦᱳᱞᱤ ᱨᱮᱭᱟᱜ ᱠᱚ ᱢᱮᱥᱟ ᱟᱠᱟᱜᱼᱟ, ᱪᱮ ᱚᱱᱟ ᱠᱚᱢᱯᱮᱭᱟᱨ ᱥᱟᱱᱟᱭᱮᱫ ᱠᱚᱣᱟ, ᱡᱟᱦᱟᱸ ᱵᱟᱦᱟ ᱠᱟᱱᱟ, ᱚᱱᱟᱜᱮ ᱟᱵᱚᱣᱟᱜ ᱦᱳᱞᱤ ᱠᱟᱱᱟ᱾ ᱡᱮᱛᱮ ᱥᱮᱨᱮᱧ ᱮᱛᱚᱦᱚᱵᱚᱜ ᱠᱟᱱᱟ, ᱱᱟᱭᱠᱮ ᱵᱟᱵᱟ ᱡᱟᱦᱮᱨ ᱛᱮ ᱥᱮᱱᱚᱜ ᱠᱟᱱᱟᱭ᱾ ᱱᱟᱭᱠᱮ ᱥᱟᱶᱛᱮ ᱟᱡᱨᱮᱱ ᱥᱟᱶᱛᱮᱱ ᱠᱚ, ᱢᱟᱹᱡᱷᱤ, ᱢᱚᱬᱮ ᱦᱚᱲ, ᱫᱟᱜ ᱜᱚᱜ ᱠᱚ, ᱮᱢᱟᱱ ᱠᱚ, ᱡᱚᱜᱚ ᱠᱚ ᱠᱚ ᱥᱮᱱᱚᱜ ᱠᱟᱱᱟ ᱟᱨ ᱡᱟᱦᱮᱨ ᱨᱮ ᱵᱚᱸᱜᱟ ᱵᱩᱨᱩ ᱠᱟᱛᱮᱫ ᱠᱚ ᱨᱩᱣᱟᱹᱲ ᱠᱟᱱᱟ᱾ ᱟᱨ ᱡᱮᱛᱮ ᱵᱮᱲᱮ ᱵᱚᱸᱜᱟ ᱠᱟᱛᱮᱫ ᱠᱚ ᱨᱩᱣᱟᱹᱲ ᱠᱟᱱ ᱡᱚᱦᱚᱜ ᱫᱚ ᱡᱟᱦᱟᱸ ᱥᱟᱭᱤᱰ ᱠᱮᱨᱮᱠᱴᱚᱨ, ᱱᱟᱭᱠᱮ ᱨᱮᱱ ᱥᱟᱭᱤᱰ ᱠᱮᱨᱮᱠᱴᱚᱨ ᱢᱮᱱᱟᱜ ᱠᱚᱣᱟ, ᱩᱱᱠᱩᱣᱟᱜ ᱡᱚᱦᱟ ᱨᱮ ᱪᱮ ᱩᱱᱠᱩᱣᱟᱜ ᱦᱚᱲᱢᱚ ᱨᱮ ᱨᱚᱝ ᱞᱟᱜᱟᱣ ᱟᱠᱟᱱᱟ᱾ ᱨᱚᱝ ᱞᱟᱜᱟᱣ ᱠᱟᱛᱮᱫ ᱠᱚ ᱦᱤᱡᱩᱜ ᱠᱟᱱᱟ᱾ ᱡᱮᱛᱮ ᱵᱮᱲᱮ ᱱᱟᱭᱠᱮ ᱟᱹᱛᱩ ᱨᱮᱠᱚ ᱡᱟᱸᱜᱟ ᱠᱚ ᱟᱹᱨᱩᱵ ᱮ ᱠᱟᱱᱟ, ᱩᱱ ᱡᱚᱦᱚᱜ ᱩᱱᱠᱩᱣᱟᱜ ᱯᱩᱨᱟᱹ ᱨᱚᱝ ᱠᱞᱤᱭᱚᱨ ᱧᱮᱞᱚᱜ ᱠᱟᱱᱟ᱾ ᱟᱨ ᱚᱸᱰᱮ ᱠᱷᱚᱱ ᱜᱮ ᱱᱟᱦᱟᱜ ᱮᱦᱚᱵ ᱟᱠᱟᱱᱟ, ᱮ ᱦᱤᱞᱤ ᱨᱮ, ᱢᱟᱨᱟᱝ ᱦᱤᱞᱤ ᱨᱮ, ᱦᱳᱞᱤ ᱨᱮᱫᱚ ᱨᱚᱝ ᱤᱧ ᱨᱚᱝ ᱢᱮᱜᱮᱭᱟ ᱪᱮ ᱨᱚᱝ ᱢᱮᱜᱮᱭᱟ, ᱱᱚᱝᱠᱟ ᱢᱤᱫᱴᱟᱝ ᱥᱮᱨᱮᱧ ᱪᱟᱹᱞᱩᱭᱮᱱᱟ᱾ ᱛᱚᱵᱮ ᱪᱮᱫ ᱱᱚᱰᱮ ᱩᱫᱩᱜ ᱥᱟᱱᱟᱭᱮᱫ ᱠᱚᱣᱟ ᱪᱮ ᱦᱚᱲ ᱴᱷᱮᱱ ᱢᱮᱥᱮᱡᱽ ᱮᱢ ᱥᱟᱱᱟᱭᱮᱫ ᱠᱚᱣᱟ, ᱵᱟᱦᱟ ᱡᱟᱦᱟᱸ, ᱚᱱᱟᱜᱮ ᱦᱳᱞᱤ ᱠᱟᱱᱟ ᱥᱮ ᱪᱮᱫ? ᱛᱚ ᱱᱚᱰᱮ ᱟᱵᱚ ᱥᱟᱱᱛᱟᱲ ᱥᱚᱢᱟᱡᱽ ᱨᱮ ᱪᱮ ᱠᱷᱮᱨᱣᱟᱲ ᱨᱮ ᱱᱚᱣᱟ ᱡᱟᱦᱟᱸ ᱦᱳᱞᱤ ᱪᱮ ᱨᱚᱝ ᱞᱟᱜᱟᱣ ᱞᱮᱠᱷᱟᱱ ᱢᱤᱫᱴᱟᱝ ᱠᱩᱲᱤ ᱴᱷᱮᱱ ᱟᱨ ᱚᱠᱚᱭ ᱴᱷᱮᱱ ᱞᱟᱜᱟᱣ ᱞᱮᱠᱷᱟᱱ ᱪᱮᱫ ᱪᱤᱠᱟ ᱦᱩᱭᱩᱜᱼᱟ, ᱚᱱᱟ ᱫᱚ ᱵᱮᱥ ᱴᱷᱤᱠ ᱯᱮ ᱵᱟᱲᱟᱭᱟ᱾ ᱚᱱᱟ ᱤᱫᱤ ᱠᱟᱛᱮ ᱵᱟᱵᱚ ᱪᱚᱨᱪᱟᱭᱟ ᱪᱮ ᱵᱟᱵᱚ ᱢᱮᱱᱟ, ᱚᱱᱟ ᱠᱚᱢᱮᱱᱴ ᱠᱟᱛᱮ ᱟᱯᱮ ᱞᱟᱹᱭ ᱯᱮ᱾ ᱦᱳᱞᱤ ᱡᱟᱦᱟᱸ ᱠᱚ ᱮᱱᱮᱡ ᱠᱟᱱᱟ ᱟᱵᱚ ᱴᱚᱴᱷᱟ ᱨᱮ ᱪᱮ ᱟᱵᱚ ᱩᱲᱤᱥᱥᱟ ᱨᱮ ᱪᱮ ᱟᱵᱚ ᱡᱟᱦᱟᱸ ᱥᱟᱱᱛᱟᱲ ᱮᱨᱤᱭᱟ ᱨᱮ, ᱚᱱᱟ ᱫᱚ ᱵᱟᱝᱜᱟᱞ ᱦᱩᱭᱩᱜ, ᱡᱷᱟᱲᱠᱷᱚᱸᱰ ᱦᱩᱭᱩᱜ, ᱵᱤᱦᱟᱨ ᱠᱚᱨᱮ, ᱮᱢᱟᱱ ᱠᱚᱨᱮ, ᱟᱥᱟᱢ ᱠᱚᱨᱮ ᱦᱳᱞᱤ ᱠᱚ ᱮᱱᱮᱡ ᱠᱟᱱᱟ ᱡᱟᱦᱟᱸ ᱠᱚᱨᱮ, ᱚᱱᱟ ᱤᱫᱤ ᱠᱟᱛᱮ ᱟᱯᱮ ᱠᱚᱢᱮᱱᱴ ᱠᱟᱛᱮ ᱞᱟᱹᱭ ᱯᱮ᱾ ᱠᱤᱪᱷᱤ ᱜᱟᱱ ᱥᱳᱥᱟᱞ ᱢᱤᱰᱤᱭᱟ ᱛᱮ ᱦᱮᱡ ᱮᱱᱟ ᱟᱨ ᱠᱤᱪᱷᱤ ᱜᱟᱱ ᱚᱱᱠᱟ ᱮᱱᱮᱡ ᱠᱟᱛᱮ ᱦᱚᱸ ᱦᱟᱹᱯᱤᱫ ᱠᱟᱛᱮ ᱢᱮᱱᱟᱜᱼᱟ᱾ ᱛᱚᱵᱮ ᱦᱳᱞᱤ ᱮᱱᱮᱡ ᱠᱟᱛᱮ ᱠᱤᱪᱷᱤ ᱜᱟᱱ ᱚᱜᱷᱚᱴᱚᱱ ᱩᱰᱤᱥᱟ ᱨᱮ ᱡᱟᱦᱟᱸ ᱦᱩᱭ ᱟᱠᱟᱱᱟ, ᱚᱱᱟ ᱠᱚ ᱵᱚ ᱱᱟᱥᱮᱱᱟᱜ ᱤᱧ ᱞᱟᱹᱭ ᱥᱚᱫᱚᱨᱟ᱾ ᱦᱳᱞᱤ ᱮᱱᱮᱡ ᱛᱮ ᱩᱰᱤᱥᱟ ᱨᱮ 10 ᱦᱚᱲ ᱫᱟᱜ ᱨᱮᱠᱚ ᱩᱱᱩᱢ ᱜᱚᱡ ᱟᱠᱟᱱᱟ᱾ ᱚᱱᱟ ᱵᱷᱤᱛᱨᱤ ᱠᱷᱚᱱ ᱱᱤᱛᱚᱜ ᱡᱟᱦᱟᱸ ᱠᱷᱚᱵᱚᱨ ᱦᱤᱡᱩᱜ ᱠᱟᱱᱟ, ᱥᱟᱱᱛᱟᱲ ᱥᱚᱢᱟᱡᱽ ᱠᱷᱚᱱ ᱡᱮ ᱢᱤᱫᱴᱟᱝ ᱥᱟᱱᱛᱟᱲ ᱜᱤᱫᱽᱨᱟᱹ ᱡᱟᱦᱟᱸᱭ ᱫᱚ ᱠᱮᱣᱡᱷᱚᱨ ᱯᱟᱴᱱᱟ ᱥᱩᱨ ᱡᱟᱦᱟᱸ ᱵᱷᱤᱢᱠᱩᱸᱰ ᱞᱟᱛᱟᱨ ᱵᱳᱭᱛᱚᱨᱚᱬᱤ ᱜᱟᱰᱟ ᱨᱮ ᱦᱳᱞᱤ ᱮᱱᱮᱡ ᱦᱩᱭ ᱠᱟᱛᱮ ᱡᱮᱛᱮ ᱵᱮᱲᱮ ᱚᱱᱟ ᱵᱳᱭᱛᱚᱨᱚᱬᱤ ᱜᱟᱰᱟ ᱛᱮ ᱩᱢᱩᱜ ᱦᱮᱡ ᱞᱮᱱᱟ, ᱩᱱ ᱡᱚᱦᱚᱜ ᱥᱮᱨᱟᱞ ᱢᱟᱹᱡᱷᱤ ᱦᱚᱯᱚᱱ ᱵᱷᱤᱢᱚ ᱢᱟᱹᱡᱷᱤ, ᱡᱟᱦᱟᱸᱭᱟᱜ ᱵᱚᱭᱚᱥ ᱵᱟᱝᱢᱟ ᱩᱢᱮᱨ ᱢᱟᱛᱨᱚ 15 ᱥᱮᱨᱢᱟ, ᱩᱱᱤ ᱦᱚᱸ ᱚᱱᱟ ᱦᱳᱞᱤ ᱮᱱᱮᱡ ᱠᱷᱟᱹᱛᱤᱨ ᱜᱮ ᱛᱮᱦᱮᱧ ᱫᱟᱜ ᱨᱮ ᱩᱱᱩᱢ ᱰᱩᱵᱩᱡ ᱟᱠᱟᱱᱟᱭ᱾ ᱵᱟᱨᱥᱤᱧ ᱯᱮ ᱢᱟᱦᱟ ᱦᱩᱭᱮᱱᱟ ᱠᱚ ᱯᱟᱱᱛᱮ ᱠᱟᱱᱟ, ᱵᱟᱠᱚ ᱧᱟᱢ ᱫᱟᱲᱮᱭᱟᱭ ᱠᱟᱱ ᱛᱟᱦᱮᱸᱫ᱾ ᱱᱤᱛᱚᱜ ᱠᱷᱚᱵᱚᱨ ᱵᱟᱭ ᱵᱟᱡᱟᱣ ᱟᱠᱟᱱᱟ, ᱧᱟᱢ ᱟᱠᱟᱱᱟᱭ ᱪᱮ ᱵᱟᱭ ᱧᱟᱢ ᱟᱠᱟᱱᱟ᱾ ᱥᱟᱶ ᱥᱟᱶᱛᱮ ᱦᱳᱞᱤ ᱠᱷᱟᱹᱛᱤᱨ ᱛᱮ ᱵᱟᱨᱭᱟ ᱴᱚᱞᱟ ᱨᱤᱱ ᱛᱟᱯᱟᱢ ᱠᱷᱟᱹᱛᱤᱨ ᱛᱮ 10 ᱦᱚᱲ ᱠᱷᱚᱱ ᱡᱟᱹᱥᱛᱤ ᱠᱚ ᱜᱷᱟᱹᱞ ᱟᱠᱟᱱᱟ᱾ ᱚᱱᱟ ᱥᱟᱶᱛᱮ ᱦᱳᱞᱤ ᱮᱱᱮᱡ ᱡᱚᱦᱚᱜ ᱢᱟᱨᱮ ᱨᱟᱹᱜᱤ ᱠᱚ ᱪᱮ ᱮᱢᱟᱱ ᱠᱚ ᱪᱮᱫ ᱠᱚ ᱛᱟᱦᱮᱸ ᱠᱟᱱᱟ, ᱚᱱᱟ ᱠᱷᱟᱹᱛᱤᱨ ᱩᱱᱠᱩ ᱮᱥᱤᱰ ᱪᱟᱯᱟᱫ ᱠᱟᱛᱮ 20 ᱡᱚᱲ ᱦᱳᱞᱤ ᱵᱚᱫᱚᱞ ᱛᱮ ᱮᱥᱤᱰ ᱠᱚ ᱪᱟᱯᱟᱫ ᱠᱚ ᱛᱟᱦᱮᱸᱫ, ᱚᱸᱰᱮ ᱠᱷᱚᱱ 20 ᱵᱟᱝᱢᱟ 20 ᱠᱷᱚᱱ ᱡᱟᱹᱥᱛᱤ ᱦᱚᱲ ᱠᱚ ᱜᱷᱟᱹᱞ ᱟᱠᱟᱱᱟ᱾ ᱱᱚᱝᱠᱟᱱ ᱪᱤᱛᱟᱹᱨ ᱦᱚᱸ ᱱᱤᱛᱚᱜ ᱥᱟᱢᱱᱟ ᱛᱮ ᱦᱤᱡᱩᱜ ᱠᱟᱱᱟ᱾ ᱟᱨ ᱱᱚᱝᱠᱟᱱᱟᱜ ᱯᱟᱨᱟᱵᱽ ᱯᱩᱱᱟᱹᱭ ᱟᱵᱚ ᱵᱚ ᱟᱯᱱᱟᱨᱮᱜᱼᱟ, ᱵᱟᱹᱭ ᱵᱟᱹᱭ ᱛᱮ ᱧᱮᱞᱚᱜ ᱠᱟᱱᱟ ᱟᱵᱚᱨᱮᱱ ᱦᱚᱲ ᱠᱚᱠᱚ ᱮᱱᱮᱡ ᱠᱟᱱᱟ, ᱡᱮ ᱱᱚᱣᱟ ᱠᱚ ᱢᱟᱱᱟᱣ ᱟᱹᱜᱩᱭᱮᱜᱼᱟ᱾ ᱮᱴᱟᱜᱟᱜ ᱢᱟᱠᱚ ᱢᱟᱱᱟᱣᱮᱜᱼᱟ, ᱨᱟᱠᱷᱤ ᱠᱚ ᱢᱟᱱᱟᱣᱮᱜᱼᱟ, ᱜᱚᱬᱮᱥ ᱥᱚᱨᱚᱥᱚᱛᱤ ᱠᱚ ᱢᱟᱱᱟᱣᱮᱫ ᱠᱚᱣᱟ, ᱞᱚᱠᱷᱢᱤ ᱠᱚ, ᱠᱟᱲᱤ ᱠᱚ, ᱥᱟᱶ ᱥᱟᱶᱛᱮ ᱵᱤᱥᱠᱚᱨᱢᱟ ᱠᱚ ᱮᱢᱟᱱ ᱠᱚ᱾ ᱟᱨᱦᱚᱸ ᱦᱳᱞᱤ ᱦᱚᱸ ᱵᱟᱹᱭ ᱵᱟᱹᱭ ᱛᱮ ᱧᱮᱞᱚᱜ ᱠᱟᱱᱟ ᱡᱳᱨᱫᱟᱨ ᱜᱮᱠᱚ ᱢᱟᱱᱟᱣ ᱟᱹᱜᱩᱭᱮᱜᱼᱟ᱾ ᱱᱚᱣᱟ ᱛᱤᱱᱟᱹᱜ ᱵᱮᱥᱚᱜ ᱠᱟᱱᱟ, ᱛᱤᱱᱟᱹᱜ ᱵᱟᱹᱲᱤᱡᱚᱜ ᱠᱟᱱᱟ, ᱚᱱᱟ ᱛᱟᱵᱚᱱ ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱢᱟ ᱛᱚᱵᱮ ᱥᱟᱱᱟᱢ ᱜᱮ ᱡᱚᱦᱟᱨ᱾